ᱟᱨ ᱛᱮᱦᱮᱧ ᱫᱚ ᱱᱟᱦᱟᱜ ᱛᱟᱵᱚᱱ 14 ᱛᱟᱹᱨᱤᱠᱷ ᱠᱟᱱᱟ, ᱟᱨ ᱡᱚᱛᱚ ᱠᱚᱜᱮ ᱥᱟᱹᱜᱩᱱ ᱥᱟᱠᱨᱟᱛ ᱮᱰᱵᱷᱟᱱᱥ ᱨᱮ, ᱟᱨ ᱜᱟᱯᱟ ᱜᱮ ᱱᱟᱦᱟᱜ ᱵᱚᱱ ᱥᱟᱠᱨᱟᱛᱚᱜ ᱠᱟᱱᱟ, ᱛᱮᱦᱮᱧ ᱢᱟ ᱱᱟᱦᱟᱜ ᱵᱚᱱ ᱵᱟᱹᱰᱤᱜ ᱠᱟᱱᱟ᱾ ᱟᱫᱚ ᱚᱱᱟ ᱫᱟᱭᱛᱮ ᱥᱩᱞᱟᱹᱭᱯᱟᱲ ᱥᱮᱫ ᱜᱮ ᱱᱟᱦᱟᱜ ᱫᱟᱬᱟ ᱵᱟᱲᱟᱭ ᱵᱚᱱ ᱦᱮᱡ ᱟᱠᱟᱱᱟ᱾ ᱟᱨ ᱥᱩᱞᱟᱹᱭᱯᱟᱲ ᱨᱮᱢᱟ ᱤᱱᱟᱹᱜ ᱠᱷᱟᱥ ᱵᱷᱤᱰᱤᱭᱳ ᱢᱟ ᱱᱟᱦᱟᱜ ᱵᱟᱹᱧ ᱵᱮᱱᱟᱣᱮᱫᱼᱟ ᱱᱟᱦᱟᱜ ᱛᱟᱵᱚᱱ, ᱱᱚᱝᱠᱟ ᱮᱭᱥᱮ᱾ ᱟᱨ ᱡᱚᱛᱚ ᱠᱚᱜᱮ ᱜᱮ ᱤᱧ ᱥᱮᱫ ᱠᱷᱚᱱ ᱥᱟᱹᱜᱩᱱ ᱥᱟᱠᱨᱟᱛ ᱛᱟᱵᱚᱱ, ᱱᱟᱯᱟᱭ ᱛᱮ ᱵᱤᱛᱟᱹᱣ ᱢᱟ ᱛᱟᱵᱚᱱ, ᱱᱟᱯᱟᱭ ᱛᱮ ᱡᱚᱢ ᱧᱩᱭ ᱢᱟ, ᱤᱱᱡᱚᱭ ᱢᱟ, ᱢᱚᱥᱛᱤ ᱨᱮ ᱛᱟᱦᱮᱱ ᱢᱟ, ᱦᱮᱸ ᱪᱮ᱾ ᱟᱨ ᱱᱚᱜᱼᱚᱭ ᱱᱚᱝᱠᱟᱱ ᱫᱷᱟᱨᱟ ᱡᱟᱭᱜᱟ ᱨᱮᱜᱮ ᱱᱟᱦᱟᱜ ᱢᱮᱱᱟᱜ ᱵᱚᱱᱟ᱾ ᱟᱨ ᱜᱟᱹᱰᱤ ᱠᱚ ᱱᱚᱝᱠᱟ ᱠᱚ ᱦᱮᱡ ᱵᱟᱲᱟ ᱟᱠᱟᱱᱟ, ᱱᱚᱜᱼᱚᱭ ᱧᱮᱞ ᱤᱧᱟᱹᱜ ᱜᱟᱹᱰᱤ ᱱᱚᱜᱼᱚᱭ ᱱᱚᱝᱠᱟ ᱫᱷᱟᱨᱟ, ᱟᱨ ᱚᱱᱛᱮ ᱱᱚᱝᱠᱟ, ᱟᱨ ᱰᱮᱢ ᱠᱚᱢᱟ, ᱰᱮᱢ ᱫᱟᱜ ᱢᱟ ᱰᱮᱞᱤ ᱚᱱᱠᱟ ᱜᱮ ᱛᱟᱦᱮᱱ ᱠᱟᱱᱟ, ᱚᱱᱮ ᱚᱱᱠᱟ, ᱦᱮᱸ ᱪᱮ᱾ ᱞᱚ ᱫᱟᱫᱟ ᱥᱟᱶ ᱜᱮ ᱱᱟᱦᱟᱜ ᱱᱟᱥᱮᱱᱟᱜ ᱵᱷᱤᱰᱤᱭᱳ ᱠᱞᱤᱯ ᱢᱮᱱᱟᱜ ᱧᱚᱜᱼᱟ ᱠᱚᱢ ᱫᱷᱟᱨᱟ᱾ ᱟᱡᱟᱜ ᱚᱲᱟᱜ ᱠᱚ ᱱᱟᱦᱟᱜ ᱤᱧ ᱫᱮᱠᱷᱟᱣ ᱧᱚᱜ ᱟᱠᱟᱫᱼᱟ, ᱟᱨ ᱪᱮᱫ ᱠᱚ ᱱᱟᱦᱟᱜ ᱛᱟᱭ ᱢᱮᱱᱟᱜᱼᱟ, ᱦᱮᱸ ᱪᱮ᱾ ᱟᱨ ᱚᱲᱟᱜ ᱛᱟᱭ ᱤᱧ ᱫᱮᱠᱷᱟᱣ ᱧᱚᱜ ᱟᱠᱟᱫᱼᱟ, ᱟᱨ ᱱᱟᱥᱮᱱᱟᱜ ᱟᱡ ᱤᱧ ᱵᱷᱤᱰᱤᱭᱳ ᱧᱚᱜ ᱟᱠᱟᱫᱮᱭᱟ ᱠᱚᱢ ᱫᱷᱟᱨᱟ ᱜᱮ, ᱯᱩᱞ ᱧᱚᱜ ᱟᱠᱟᱱᱟᱭ ᱱᱟᱦᱟᱜ᱾ ᱟᱨ ᱧᱮᱞ ᱯᱮ ᱛᱟᱵᱚᱱ, ᱟᱨ ᱯᱮ ᱠᱩᱥᱤᱭᱟᱜ ᱠᱷᱟᱱ ᱞᱟᱭᱤᱠ ᱥᱟᱵᱥᱠᱨᱟᱭᱤᱵ ᱛᱟᱵᱚᱱ ᱢᱟ, ᱟᱨ ᱪᱮᱫ᱾ ᱱᱚᱣᱟ ᱫᱚ ᱞᱟᱞᱚ ᱚᱲᱟᱜ ᱠᱟᱱᱟ ᱛᱟᱭ, ᱰᱨᱮᱥ ᱠᱚ ᱟᱹᱰᱤ ᱜᱟᱱᱮ ᱛᱟᱥᱮ ᱟᱠᱟᱫᱼᱟ᱾ ᱞᱟᱞᱚ ᱰᱟᱱᱥᱚᱨ, ᱛᱮᱦᱮᱧ ᱫᱚ ᱯᱟᱨᱟᱵᱽ ᱛᱮ ᱚᱠᱟ ᱥᱮᱫ ᱪᱚ ᱩᱴᱷᱟᱹᱭᱮᱱᱟ ᱯᱟᱞᱮᱱ᱾ ᱞᱟᱞᱚᱣᱟᱜ ᱰᱨᱮᱥ ᱧᱮᱞᱮᱫᱼᱟ ᱯᱮ ᱡᱮ᱾ ᱱᱚᱣᱟ ᱱᱚᱰᱮ ᱜᱮ ᱛᱮᱦᱮᱧ ᱛᱟᱦᱮᱱᱟᱭ, ᱞᱮᱠᱤᱱ ᱛᱮᱦᱮᱧ ᱫᱚ ᱵᱟᱝ, ᱱᱚᱜᱼᱚᱭ ᱱᱚᱣᱟ ᱚᱲᱟᱜ ᱛᱟᱭ, ᱚᱲᱟᱜ, ᱞᱟᱞᱚ ᱥᱚᱨᱫᱟᱨᱟᱜ ᱚᱲᱟᱜ᱾ ᱢᱟ ᱪᱮᱫ ᱠᱚ ᱵᱚᱸᱜᱟ ᱵᱩᱨᱩᱭᱮᱫᱼᱟ, ᱚᱱᱟ ᱠᱚᱨᱮ ᱵᱚᱸᱜᱟ ᱵᱩᱨᱩ ᱧᱚᱜᱟᱭ, ᱵᱩᱡᱷᱟᱹᱣ ᱪᱮ ᱚᱱᱮ᱾ ᱱᱚᱰᱮ ᱵᱚᱸᱜᱟ ᱵᱩᱨᱩᱭᱟᱭ᱾ ᱟᱫᱚ ᱵᱟᱹᱱᱩᱜ ᱮᱭᱟ ᱯᱟᱞᱮᱱ, ᱛᱮᱦᱮᱧ ᱫᱚ ᱵᱟᱹᱱᱩᱜ᱾ ᱚᱠᱟ ᱛᱮᱜᱮ ᱩᱴᱷᱟᱹᱭᱮᱱᱟ᱾ ᱫᱩᱲᱩᱵ ᱮᱱᱟᱢ? ᱟᱨ ᱫᱟᱠᱟ ᱠᱚ ᱡᱚᱢ ᱠᱮᱜᱼᱟᱢ ᱪᱮ ᱵᱟᱝᱟ? ᱟᱨ ᱚᱠᱟᱛᱮᱢ ᱪᱟᱞᱟᱣ ᱞᱮᱱᱟ? ᱚᱱᱛᱮ ᱨᱮᱢᱟ ᱵᱟᱹᱱᱩᱜ ᱢᱮᱭᱟ᱾ ᱫᱟᱬᱟ? ᱦᱮᱸ? ᱚ ᱦᱚᱸ᱾ ᱯᱩᱭᱥᱟᱹ ᱢᱟ ᱵᱟᱹᱱᱩᱜ ᱟᱱᱟ, ᱠᱩᱨᱠᱩᱨ ᱜᱮᱢ ᱡᱚᱢ ᱧᱚᱜᱟ? ᱦᱩᱭᱱᱟ ᱛᱚ? ᱵᱟᱥ᱾ 10 ᱴᱟᱠᱟ ᱤᱫᱤ ᱠᱮᱫᱟᱢ? ᱟᱨ ᱛᱤᱱᱟᱹᱜ? ᱴᱷᱤᱠ ᱜᱮᱭᱟ ᱛᱚ᱾ ᱯᱟᱴᱤ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱚ ᱦᱚᱸ, ᱚᱠᱟ ᱛᱮ ᱪᱚᱭ ᱪᱟᱞᱟᱣ ᱞᱮᱱᱟ? ᱧᱩ ᱠᱟᱭ ᱯᱟᱞᱮᱱ᱾ ᱱᱚᱜᱼᱚᱭ ᱱᱚᱝᱠᱟ ᱱᱟᱦᱟᱜ ᱛᱟᱵᱚᱱ ᱯᱟᱨᱠ ᱢᱟ᱾ ᱟᱨ ᱞᱟᱞᱚ ᱫᱟᱫᱟ ᱫᱚ ᱛᱮᱦᱮᱧ ᱫᱚᱭ ᱵᱩᱞ ᱧᱚᱜ ᱟᱠᱟᱱᱟ᱾ ᱟᱨ ᱮᱱᱠᱷᱟᱱ ᱫᱚ ᱵᱮᱥᱤ ᱵᱟᱹᱧ ᱠᱮᱢᱮᱨᱟ ᱧᱚᱜ ᱞᱮᱫᱮᱭᱟ, ᱚᱲᱟᱜ ᱠᱚᱜᱮᱧ ᱫᱮᱠᱷᱟᱣ ᱟᱯᱮ ᱠᱟᱱᱟ᱾ ᱢᱟᱲᱟᱝ ᱦᱚᱸ ᱛᱟᱭ ᱟᱡᱟᱜ ᱵᱷᱤᱰᱤᱭᱳᱧ ᱟᱯᱞᱳᱰ ᱟᱠᱟᱫ ᱪᱮ, ᱮᱱᱠᱷᱟᱱ ᱫᱚ ᱚᱱᱠᱟ ᱫᱷᱟᱨᱟ ᱵᱮᱥᱤ ᱵᱟᱹᱧ ᱤᱭᱟᱹ ᱞᱮᱫᱟ᱾ ᱟᱨ ᱠᱩᱥᱤᱭᱟᱜ ᱠᱷᱟᱱ ᱯᱮ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱦᱮᱸ ᱪᱮ᱾ ᱟᱨ ᱱᱚᱝᱠᱟ ᱥᱚᱨᱴ ᱵᱷᱤᱰᱤᱭᱳ ᱠᱚ ᱱᱟᱦᱟᱜ ᱦᱮᱡ ᱵᱟᱲᱟᱜᱼᱟ ᱛᱟᱞᱟ ᱛᱟᱞᱟ ᱨᱮ, ᱪᱤᱠᱟᱹᱛᱮ ᱪᱮ ᱠᱚᱱᱴᱮᱱᱴ ᱦᱚᱸ ᱵᱟᱭ ᱧᱟᱢᱚᱜ ᱠᱟᱱᱟ, ᱯᱨᱳᱜᱨᱟᱢ ᱠᱚ ᱤᱱᱟᱹᱜ ᱵᱟᱭ ᱦᱩᱭᱩᱜ ᱠᱟᱱᱟ᱾ ᱮᱱᱠᱷᱟᱱ ᱫᱚ ᱵᱮᱱᱟᱣ ᱯᱟᱲᱟᱜ ᱠᱟᱱᱟ ᱥᱚᱨᱴ ᱵᱷᱤᱰᱤᱭᱳ ᱠᱚᱜᱮ ᱱᱟᱦᱟᱜ, ᱠᱚᱢᱮᱰᱤᱭᱮᱫᱼᱟ ᱵᱚᱱ ᱯᱷᱟᱥᱴ ᱴᱟᱭᱤᱢ ᱫᱷᱟᱨᱟ ᱱᱟᱦᱟᱜ ᱛᱟᱵᱚᱱ, ᱟᱞᱚ ᱯᱮ ᱟᱹᱲᱤᱥᱚᱜᱼᱟ᱾ ᱟᱨ ᱱᱚᱜᱼᱚᱭ ᱱᱚᱝᱠᱟ ᱫᱷᱟᱨᱟ ᱜᱮ, ᱟᱨ ᱱᱚᱝᱠᱟ ᱤᱭᱟᱹ ᱵᱮᱲᱟ ᱫᱚ ᱯᱷᱨᱤ ᱜᱮᱠᱚ ᱛᱟᱦᱮᱱᱟ᱾ ᱟᱨ ᱫᱟᱬᱟ ᱵᱟᱲᱟ ᱵᱚᱱ ᱦᱮᱡ ᱧᱚᱜ ᱟᱠᱟᱱ ᱠᱷᱟᱱ ᱵᱚᱱ ᱵᱮᱱᱟᱣ ᱧᱚᱜᱮᱜᱼᱟ᱾ ᱟᱨ ᱟᱥᱚᱞ ᱫᱚ ᱤᱧᱟᱹᱜ ᱫᱚ ᱨᱟᱭᱨᱚᱝᱯᱩᱨ ᱨᱮ ᱠᱟᱹᱢᱤ ᱢᱮᱱᱟᱜᱼᱟ, ᱪᱤᱠᱟᱹᱛᱮ ᱪᱮ ᱜᱟᱹᱰᱤ ᱠᱚ ᱱᱟᱦᱟᱜ ᱤᱧ ᱵᱮᱱᱟᱣ ᱧᱚᱜ ᱦᱚᱪᱚᱭᱟ᱾ ᱟᱨ ᱦᱚᱲ ᱠᱚᱠᱚ ᱦᱮᱡ ᱧᱚᱜ ᱠᱟᱱᱟ, ᱠᱚᱲᱟ ᱜᱤᱫᱽᱨᱟᱹ ᱠᱚ ᱛᱟᱵᱚᱱ ᱱᱚᱣᱟ ᱠᱚᱨᱮ ᱱᱟᱦᱟᱜ, ᱢᱟᱱᱮ ᱥᱟᱭᱠᱮᱞ ᱠᱚ ᱢᱮᱱᱟᱜᱼᱟ᱾ ᱟᱨ